ᱦᱮᱞᱳ᱾ ᱮᱭ, ᱟᱞᱚᱢ ᱡᱟᱹᱯᱤᱫᱟ, ᱟᱞᱚᱢ ᱡᱟᱹᱯᱤᱫᱟ᱾ ᱮᱭ, ᱮᱭ᱾ ᱵᱟᱡᱟᱣ᱾ ᱮᱭ, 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 ᱡᱚᱞᱫᱤ ᱠᱤᱡᱤᱭᱮ, ᱡᱚᱞᱫᱤ ᱠᱤᱡᱤᱭᱮ, ᱡᱚᱞᱫᱤ ᱛᱷᱚᱲᱟ ᱟᱜᱮ ᱦᱮᱞᱳ ᱜᱟᱭᱤᱡ, ᱥᱟᱱᱟᱢ ᱠᱚᱜᱮ ᱨᱟᱠᱮᱥ ᱦᱟᱸᱥᱫᱟ ᱡᱟᱦᱟᱸ ᱵᱷᱤᱰᱤᱭᱳ ᱥᱠᱨᱤᱱ ᱨᱮᱵᱚ ᱧᱮᱞ ᱠᱮᱫᱮ, ᱵᱷᱤᱰᱤᱭᱳ ᱥᱩᱴᱤᱝ ᱪᱟᱞᱟᱜ ᱥᱚᱢᱚᱭ ᱨᱮ ᱨᱟᱥᱛᱟ ᱨᱮ ᱮᱠᱥᱤᱰᱮᱱᱴ ᱮᱱᱟᱭ᱾ ᱨᱟᱠᱮᱥ ᱦᱟᱸᱥᱫᱟ ᱮᱠᱥᱤᱰᱮᱱᱴ ᱥᱟᱹᱨᱤ ᱠᱟᱛᱷᱟ ᱥᱮ ᱮᱲᱮ ᱠᱟᱛᱷᱟ ᱠᱟᱱᱟ? ᱨᱟᱠᱮᱥ ᱦᱟᱸᱥᱫᱟ ᱮᱠᱥᱤᱰᱮᱱᱴ ᱠᱟᱹᱴᱤᱡ ᱢᱟᱪᱷᱟ ᱠᱟᱛᱷᱟ ᱛᱮᱧ ᱵᱟᱲᱟᱭ ᱦᱚᱪᱚ ᱵᱚᱱᱟ᱾ ᱛᱚᱵᱮ ᱞᱟᱭᱤᱠ, ᱥᱮᱭᱟᱨ, ᱥᱟᱵᱥᱠᱨᱟᱭᱤᱵ ᱛᱟᱵᱚᱱ ᱯᱮ ᱟᱨ ᱡᱟᱦᱟᱸ ᱵᱚᱱᱫᱷᱩ ᱵᱟᱱᱫᱷᱚᱵᱤ ᱢᱮᱱᱟᱜ ᱠᱚ ᱩᱱᱠᱩ ᱦᱚᱸ ᱧᱮᱞ ᱞᱟᱹᱜᱤᱫ ᱥᱩᱡᱳᱜᱽ ᱮᱢᱟᱣᱟᱠᱚ ᱯᱮ, ᱡᱟᱦᱟᱸ ᱫᱚ ᱥᱮᱭᱟᱨ ᱟᱠᱚ ᱯᱮ᱾ ᱛᱚᱵᱮ ᱥᱟᱹᱨᱤ ᱠᱟᱛᱷᱟ ᱫᱚ ᱦᱩᱭᱩᱜ ᱠᱟᱱᱟ, ᱨᱟᱠᱮᱥ ᱦᱟᱸᱥᱫᱟ ᱡᱟᱦᱟᱸ ᱜᱟᱹᱲᱤ ᱨᱮᱵᱚ ᱧᱮᱞ ᱠᱮᱫ ᱠᱚ, ᱵᱟᱝᱢᱟ ᱨᱟᱠᱮᱥ ᱦᱟᱸᱥᱫᱟᱭ ᱮᱠᱥᱤᱰᱮᱱᱴ ᱟᱠᱟᱱᱟ᱾ ᱱᱚᱣᱟ ᱫᱚ ᱥᱟᱹᱨᱤ ᱠᱟᱛᱷᱟ ᱫᱚ ᱵᱟᱝ ᱠᱟᱱᱟ᱾ ᱱᱚᱣᱟ ᱵᱷᱤᱰᱤᱭᱳ ᱥᱩᱴᱤᱝ ᱮᱠᱴᱤᱝ ᱛᱟᱦᱮᱸ ᱠᱟᱱᱟ᱾ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱵᱷᱤᱰᱤᱭᱳ ᱮᱠᱴᱤᱝ ᱪᱟᱞᱟᱜ ᱠᱟᱱᱟ᱾ ᱱᱚᱣᱟ ᱮᱠᱴᱤᱝ ᱫᱚ ᱵᱟᱝᱢᱟ ᱮᱠᱥᱤᱰᱮᱱᱴ ᱟᱠᱟᱱᱟᱭ᱾ ᱱᱚᱣᱟ ᱜᱮ ᱮᱠᱴᱤᱝ ᱪᱟᱞᱟᱜ ᱠᱟᱱ ᱛᱟᱦᱮᱸᱜᱼᱟ ᱵᱷᱤᱰᱤᱭᱳ ᱥᱩᱴᱤᱝ ᱨᱮ᱾ ᱛᱚᱵᱮ ᱟᱹᱰᱤᱜᱟᱱ ᱵᱷᱟᱭᱨᱟᱞ ᱟᱠᱟᱱᱟ ᱤᱭᱩᱴᱩᱵᱽ ᱨᱮ, ᱵᱟᱝᱢᱟ ᱨᱟᱠᱮᱥ ᱦᱟᱸᱥᱫᱟᱭ ᱮᱠᱥᱤᱰᱮᱱᱴ ᱜᱚᱡ ᱟᱠᱟᱱᱟ᱾ ᱱᱚᱣᱟ ᱫᱚ ᱮᱠᱮᱱ ᱮᱲᱮ ᱠᱟᱛᱷᱟ ᱠᱟᱱᱟ᱾ ᱥᱟᱹᱨᱤ ᱠᱟᱛᱷᱟᱧ ᱟᱸᱡᱚᱢ ᱟᱵᱚᱱᱟ ᱠᱟᱹᱴᱤᱡ, ᱡᱟᱦᱟᱸ ᱫᱚ ᱤᱧ ᱱᱤᱡᱮ ᱠᱷᱩᱫ ᱤᱧ ᱯᱷᱳᱱ ᱞᱮᱜᱼᱟ ᱩᱱᱠᱩ ᱴᱷᱮᱱ᱾ ᱵᱟᱲᱟᱭ ᱧᱟᱢ ᱟᱠᱟᱱᱟ ᱵᱟᱝᱢᱟ ᱱᱚᱣᱟ ᱫᱚ ᱯᱷᱮᱠ ᱠᱟᱱᱟ᱾ ᱫᱮᱞᱟ ᱚᱱᱟ ᱯᱷᱳᱱ ᱨᱮᱠᱚᱨᱰᱤᱝ ᱦᱚᱸ ᱠᱟᱹᱴᱤᱡ ᱵᱚ ᱟᱸᱡᱚᱢ ᱠᱟᱜ ᱜᱮ᱾ ᱡᱟᱦᱟᱸ ᱫᱚ ᱟᱸᱡᱚᱢᱚᱜ ᱠᱟᱱᱟ ᱨᱟᱠᱮᱥ ᱦᱟᱸᱥᱫᱟᱭ ᱵᱟᱹᱜᱤᱭᱟᱜ ᱵᱚᱱᱟ, ᱥᱟᱹᱨᱤ ᱠᱟᱛᱷᱟ ᱠᱟᱱᱟ ᱱᱚᱣᱟ ᱫᱚ? ᱵᱟᱝ, ᱵᱟᱝ, ᱚᱱᱟ ᱫᱚ ᱜᱟᱞᱟᱛ ᱠᱟᱛᱷᱟ ᱠᱟᱱᱟ, ᱯᱷᱮᱠ ᱠᱟᱱᱟ᱾ ᱚᱱᱟ ᱫᱚ ᱥᱩᱴᱤᱝ ᱨᱮᱭᱟᱜ ᱯᱷᱩᱴᱮᱡᱽ ᱠᱚ ᱚᱱᱠᱟᱣ ᱠᱟᱜᱼᱟ᱾ ᱟᱪᱪᱷᱟ, ᱟᱪᱪᱷᱟ, ᱟᱫᱚ ᱚᱱᱟᱜᱮ ᱟᱹᱰᱤ ᱫᱩᱠᱠᱷᱤᱛᱚ ᱵᱮᱯᱟᱨᱤᱧ ᱵᱩᱡᱷᱟᱹᱣ ᱠᱮᱜᱼᱟ᱾ ᱟᱫᱚᱧ ᱠᱮᱫᱟ ᱵᱟᱝ, ᱛᱷᱚᱲᱟᱧ ᱵᱟᱲᱟᱭ ᱠᱟᱜ ᱜᱮ ᱥᱟᱹᱨᱤ ᱥᱮ ᱱᱟᱥᱮ ᱠᱷᱟᱡ, ᱚᱱᱠᱟ ᱜᱮ ᱜᱟᱛᱮ ᱠᱚᱲᱟ ᱠᱚ ᱞᱟᱹᱭ ᱠᱚ ᱦᱩᱭᱩᱜᱼᱟ ᱛᱚ, ᱵᱟᱨ ᱪᱮᱱᱮᱞ ᱠᱚ ᱚᱱᱠᱟ᱾ ᱦᱮᱸ, ᱦᱮᱸ, ᱵᱟᱝ, ᱵᱟᱝ, ᱚᱱᱟ ᱫᱚ ᱯᱷᱮᱠ ᱠᱟᱱᱟ᱾ ᱮᱠᱪᱩᱭᱮᱞᱤ ᱥᱩᱴᱤᱝ ᱜᱷᱟᱹᱲᱤᱡ ᱚᱠᱚᱭᱴᱟᱜ ᱠᱚᱲᱟ ᱪᱚ ᱚᱱᱟᱭ ᱵᱷᱟᱭᱨᱟᱞ ᱠᱮᱫᱟᱭ, ᱰᱟᱞᱟᱣ ᱠᱮᱫᱟᱭ ᱯᱷᱮᱥᱵᱩᱠ ᱨᱮ, ᱟᱨ ᱚᱸᱰᱮ ᱠᱷᱚᱡ ᱠᱚ ᱠᱞᱤᱯ ᱦᱟᱛᱟᱣ ᱠᱟᱛᱮ ᱠᱚ ᱚᱱᱠᱟᱣ ᱠᱟᱜᱼᱟ᱾ ᱟᱪᱪᱷᱟ, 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 ᱟᱪᱪᱷᱟ᱾ ᱦᱮᱸ᱾ ᱟᱹᱰᱤ ᱱᱟᱯᱟᱭ, ᱛᱟᱦᱞᱮ ᱤᱧ ᱦᱚᱸ ᱟᱹᱰᱤ ᱫᱩᱠᱠᱷᱤᱛᱚᱧ ᱵᱩᱡᱷᱟᱹᱣᱮᱫ ᱠᱟᱱ ᱛᱟᱦᱮᱱᱟ᱾ ᱦᱮᱸ, ᱦᱮᱸ, ᱟᱭᱢᱟ ᱦᱚᱲ ᱚᱱᱠᱟ ᱜᱮ ᱯᱷᱳᱱ ᱫᱟᱠᱚ, ᱵᱟᱝ, ᱚᱱᱟ ᱫᱚ ᱠᱞᱤᱯ ᱠᱚ ᱰᱟᱞᱟᱣ ᱠᱟᱫᱟ᱾ ᱡᱟᱦᱟᱸᱭ ᱜᱮ ᱮᱱᱛᱮ ᱵᱞᱚᱜ ᱵᱷᱤᱰᱤᱭᱳ ᱚᱱᱠᱟ ᱵᱮᱱᱟᱣ ᱠᱷᱟᱡ ᱠᱚ ᱵᱩᱡᱷᱟᱹᱣ ᱠᱟᱛᱮ ᱰᱟᱞᱟᱣ ᱞᱮᱠ ᱠᱟᱱ ᱛᱟᱠᱚᱣᱟ, ᱥᱟᱹᱨᱤ ᱪᱮᱫ ᱠᱟᱱᱟ ᱵᱟᱝ ᱠᱟᱱᱟ᱾ ᱱᱚᱣᱟ ᱫᱚ ᱟᱹᱰᱤ ᱟᱸᱴ ᱠᱚ ᱵᱷᱩᱞ ᱫᱟ ᱛᱚ, ᱩᱱᱠᱩ ᱵᱞᱚᱜᱟᱨ ᱦᱚᱸ ᱚᱱᱠᱟ ᱫᱚ ᱮᱱᱛᱮᱫ᱾ ᱚᱠᱟ ᱥᱟᱪᱟ ᱠᱟᱱᱟ ᱚᱱᱟᱜᱮ ᱮᱵᱟᱨ᱾ ᱱᱚᱜᱼᱚᱭ ᱯᱷᱳᱱ ᱨᱮᱠᱚᱨᱰᱤᱝ ᱵᱚ ᱟᱸᱡᱚᱢ ᱠᱮᱫ, ᱱᱚᱣᱟ ᱜᱮ ᱥᱟᱹᱨᱤ ᱠᱟᱛᱷᱟ ᱫᱚ᱾ ᱛᱚᱵᱮ ᱟᱨᱚ ᱵᱷᱤᱰᱤᱭᱳ ᱧᱟᱢ ᱞᱟᱹᱜᱤᱫ ᱛᱮ ᱪᱮᱱᱮᱞ ᱥᱟᱵᱥᱠᱨᱟᱭᱤᱵ ᱫᱚᱦᱚ ᱠᱟᱛᱟᱵᱚᱱ ᱯᱮ, ᱡᱟᱦᱟᱸ ᱛᱤᱨᱮᱵᱚ ᱧᱟᱢ ᱜᱚᱞ ᱢᱟ ᱵᱷᱤᱰᱤᱭᱳ᱾